ᱟᱨ ᱱᱚᱛᱮ ᱨᱮ ᱜᱮᱥ ᱨᱮᱵᱚᱱ ᱪᱚᱸᱫᱟ ᱟᱠᱟᱫᱟ ᱠᱚᱨᱦᱟᱭ, ᱫᱷᱤᱯᱟᱹᱣ ᱦᱚᱪᱚᱭ ᱫᱟᱵᱚᱱ᱾ ᱠᱚᱨᱦᱟᱭ ᱫᱚ ᱫᱷᱤᱯᱟᱹᱣ ᱟᱠᱟᱱ ᱛᱟᱵᱚᱱᱟ, ᱥᱩᱱᱩᱢ ᱵᱚᱱ ᱫᱩᱞᱟᱜ ᱠᱟᱱᱟ᱾ ᱥᱩᱱᱩᱢ ᱫᱚ ᱞᱚᱞᱚ ᱟᱠᱟᱱ ᱛᱟᱵᱚᱱᱟ, ᱯᱟᱸᱪ ᱯᱷᱚᱲᱚᱱ ᱵᱚᱱ ᱮᱢ ᱠᱮᱫᱟ᱾ ᱤᱱᱟᱹ ᱛᱟᱭᱚᱢ ᱱᱚᱣᱟ ᱨᱟᱸᱫᱷᱩᱱᱤ ᱦᱚᱸᱵᱚᱱ ᱮᱢ ᱠᱮᱫᱟ᱾ ᱢᱟᱹᱨᱤᱪ ᱵᱚᱱ ᱟᱹᱨᱩᱵ ᱥᱟᱯᱷᱟ ᱟᱠᱟᱫᱟ ᱟᱨ ᱪᱤᱨᱟᱹ ᱠᱟᱛᱮ ᱱᱚᱣᱟ ᱵᱚᱱ ᱠᱷᱟᱸᱡᱚᱭᱮᱫᱟ᱾ ᱢᱟᱹᱨᱤᱪ ᱠᱚ ᱠᱷᱟᱸᱡᱚ ᱵᱟᱲᱟ ᱠᱟᱛᱮ ᱜᱮ ᱱᱚᱣᱟ ᱥᱚᱭᱟᱵᱤᱱ ᱡᱟᱦᱟᱸ ᱵᱚᱱ ᱞᱚᱦᱚᱫ ᱞᱮᱫᱟ, ᱚᱱᱟ ᱵᱚᱱ ᱨᱚᱰᱚᱡ ᱟᱠᱟᱫᱟ, ᱚᱱᱟ ᱜᱮ ᱞᱟᱦᱟ ᱛᱮᱵᱚᱱ ᱠᱷᱟᱸᱡᱚ ᱞᱮᱜᱮ᱾ ᱥᱚᱭᱟᱵᱤᱱ ᱫᱚ ᱵᱷᱟᱡᱟᱭᱮᱱᱟ᱾ ᱟᱫᱚ ᱱᱚᱣᱟ ᱟᱹᱞᱩ ᱟᱨ ᱯᱤᱯᱟᱹ ᱡᱟᱦᱟᱸ ᱵᱚᱱ ᱜᱮᱫ ᱟᱠᱟᱫᱟ ᱟᱨ ᱵᱚᱱ ᱟᱹᱨᱩᱵ ᱥᱟᱯᱷᱟ ᱟᱠᱟᱫᱟ, ᱚᱱᱟ ᱵᱚᱱ ᱠᱷᱟᱸᱡᱚᱭᱟ᱾ ᱱᱤᱛᱚᱜ ᱫᱚ ᱡᱟᱦᱟᱸ ᱢᱩᱜᱽ ᱵᱚᱱ ᱞᱚᱦᱚᱫ ᱞᱮᱫᱟ, ᱚᱱᱟ ᱜᱮᱵᱚᱱ ᱮᱢᱟ᱾ ᱢᱩᱜᱽ ᱫᱟᱹᱞ ᱠᱷᱟᱸᱡᱚ ᱠᱟᱛᱮ ᱱᱤᱛᱚᱜ ᱫᱚᱵᱚᱱ ᱜᱷᱟᱱᱴᱟ ᱧᱚᱜ ᱮᱫᱟ ᱟᱨ ᱢᱚᱡᱽ ᱛᱮᱵᱚᱱ ᱵᱷᱟᱡᱟ ᱧᱚᱜ ᱞᱮᱜᱮ, ᱦᱚᱸᱰᱟᱜ ᱧᱚᱜ ᱞᱮᱜᱮ᱾ ᱵᱟᱨᱭᱟ ᱠᱟᱹᱴᱤᱡ ᱠᱟᱹᱴᱤᱡ ᱵᱤᱞᱟᱹᱛᱤ ᱟᱹᱨᱩᱵ ᱥᱟᱯᱷᱟ ᱠᱟᱛᱮ ᱵᱚᱱ ᱜᱮᱫ ᱟᱠᱟᱫᱟ, ᱚᱱᱟ ᱜᱮᱵᱚᱱ ᱠᱷᱟᱸᱡᱚᱣᱟᱜ ᱠᱟᱱᱟ᱾ ᱵᱤᱞᱟᱹᱛᱤ ᱠᱷᱟᱸᱡᱚ ᱠᱟᱛᱮ ᱟᱨᱚ ᱢᱤᱫ ᱜᱷᱟᱹᱲᱤᱡ ᱵᱚᱱ ᱜᱷᱟᱱᱴᱟ ᱧᱚᱜ ᱞᱮᱜᱮ᱾ ᱤᱱᱟᱹ ᱛᱟᱭᱚᱢ ᱟᱫᱟᱜ ᱞᱮᱠᱟ ᱵᱩᱞᱩᱝ ᱵᱚᱱ ᱮᱢ ᱠᱮᱫᱟ᱾ ᱵᱤᱞᱟᱹᱛᱤ ᱠᱚᱫᱚ ᱱᱚᱜᱼᱚᱭ ᱞᱟᱸᱵᱟ ᱧᱚᱜ ᱟᱠᱟᱱᱟ, ᱱᱚᱨᱚᱢ ᱧᱚᱜ ᱟᱠᱟᱱᱟ, ᱱᱚᱜᱼᱚᱭ ᱪᱚᱠᱟᱜ ᱛᱮᱫ ᱠᱚ ᱪᱷᱟᱰᱟᱜ ᱠᱟᱱᱟ᱾ ᱢᱤᱫᱴᱟᱝ ᱛᱮᱡᱽᱯᱟᱛᱟ ᱵᱚᱱ ᱞᱟᱜᱟᱣ ᱮᱫᱟ ᱟᱨ ᱡᱚᱛᱚ ᱜᱩᱸᱰᱟᱹ ᱢᱚᱥᱞᱟ ᱠᱚ ᱞᱟᱜᱟᱣ ᱠᱟᱛᱮ ᱱᱤᱛᱚᱜ ᱫᱚᱵᱚᱱ ᱦᱚᱸᱰᱟᱜ ᱧᱚᱜ ᱮᱫᱟ᱾ ᱢᱚᱡᱽ ᱚᱠᱚᱡ ᱛᱮ ᱢᱚᱥᱞᱟ ᱠᱚᱫᱚ ᱵᱚᱱ ᱠᱚᱥᱟᱣ ᱧᱚᱜ ᱞᱮᱜᱮ᱾ ᱫᱟᱜ ᱫᱚᱵᱚᱱ ᱫᱩᱞ ᱟᱫᱟ ᱩᱛᱩ ᱨᱮ᱾ ᱱᱤᱛᱚᱜ ᱫᱚ ᱢᱚᱡᱽ ᱚᱠᱚᱡ ᱛᱮ ᱦᱮᱰᱮᱡ ᱦᱚᱪᱚᱣᱟ᱾ ᱧᱮᱞ ᱛᱮᱦᱚᱸ ᱟᱹᱰᱤ ᱢᱚᱡᱽ ᱧᱮᱞᱚᱜ ᱠᱟᱱᱟ ᱟᱨ ᱥᱚ ᱦᱚᱸ ᱢᱚᱡᱽ ᱜᱮ ᱥᱚ ᱠᱟᱱᱟ᱾ ᱟᱵᱚᱣᱟᱜ ᱱᱤᱨᱟᱢᱤᱥ ᱢᱩᱜᱽ ᱟᱨ ᱯᱤᱯᱟᱹ ᱩᱛᱩ ᱫᱚ ᱦᱩᱭ ᱟᱠᱟᱱ ᱛᱟᱵᱚᱱᱟ᱾ ᱟᱬᱜᱚ ᱠᱟᱜᱼᱟ ᱵᱚᱱ᱾ ᱱᱚᱣᱟ ᱯᱞᱮᱴ ᱨᱮ ᱩᱛᱩ ᱫᱚ ᱡᱚᱢ ᱞᱟᱹᱜᱤᱫ ᱵᱚᱱ ᱞᱩᱭᱮᱫᱟ᱾ ᱛᱤᱱᱟᱹᱜ ᱢᱚᱡᱽ ᱧᱮᱞᱚᱜ ᱠᱟᱱᱟ ᱵᱟᱝ? ᱡᱚᱛᱚ ᱩᱛᱩ ᱱᱚᱣᱟ ᱯᱞᱮᱴ ᱨᱮᱵᱚᱱ ᱞᱩ ᱥᱟᱹᱛ ᱠᱮᱫᱟ᱾ ᱡᱚᱢ ᱞᱟᱹᱜᱤᱫ ᱨᱮᱰᱤᱭᱮᱱ ᱛᱟᱵᱚᱱᱟ᱾